ᱡᱚᱦᱟᱨ ᱜᱮ ᱥᱟᱱᱟᱢ ᱠᱚ, ᱛᱮᱦᱮᱧᱟᱜ ᱟᱯᱰᱮᱴ ᱯᱮ ᱥᱟᱹᱜᱩᱱ ᱫᱟᱨᱟᱢ᱾ ᱛᱮᱦᱮᱧ ᱟᱯᱰᱮᱴ ᱫᱚ ᱠᱷᱮᱨᱣᱟᱲ ᱠᱚᱣᱟᱜ ᱨᱟᱭᱨᱤᱛ ᱥᱮ ᱟᱹᱨᱤᱪᱟᱹᱞᱤ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱱᱚᱣᱟ ᱢᱚᱧᱪᱚᱯᱩᱨᱤ ᱨᱮ ᱫᱮᱵ ᱥᱤᱨᱡᱚᱱ ᱥᱮ ᱴᱷᱟᱹᱠᱩᱨ ᱥᱤᱨᱡᱚᱱ ᱡᱟᱦᱟᱸ ᱛᱤᱱᱟᱹᱜ ᱜᱮ ᱡᱤᱵᱽ ᱡᱤᱭᱟᱹᱞᱤ ᱡᱤᱱᱛᱤ ᱯᱤᱯᱤᱲᱤ ᱢᱮᱱᱟᱜ ᱟᱱ ᱠᱚᱣᱟ, ᱠᱷᱮᱨᱣᱟᱲ ᱢᱟᱹᱱᱢᱤ ᱵᱤᱨᱳᱫᱷ ᱦᱚᱲ ᱠᱚᱦᱚᱸ ᱩᱱᱠᱩ ᱡᱤᱭᱟᱹᱞᱤ ᱠᱚ ᱢᱩᱫᱽ ᱨᱮᱜᱮ ᱢᱤᱫ ᱦᱟᱹᱴᱤᱧ ᱨᱤᱱ ᱠᱟᱱᱟ ᱠᱚ᱾ ᱡᱷᱚᱛᱚᱢ ᱡᱤᱭᱟᱹᱞᱤ ᱠᱚ ᱢᱩᱫᱽ ᱨᱮ ᱢᱟᱹᱱᱢᱤ ᱵᱤᱨᱳᱫᱷ ᱠᱚᱫᱚ ᱠᱚ ᱥᱚᱨᱮᱥᱟᱱ ᱜᱮᱭᱟ᱾ ᱟᱫᱚ ᱡᱤᱭᱟᱹᱞᱤ ᱠᱚ ᱢᱩᱫᱽ ᱨᱮ ᱟᱠᱚᱣᱟᱜ ᱪᱟᱞ ᱪᱚᱞᱚᱱ ᱞᱮᱠᱟᱛᱮ ᱢᱤᱫᱴᱟᱝ ᱦᱮᱣᱟ ᱮᱱᱟᱜ ᱟᱱ ᱛᱟᱠᱚᱣᱟ᱾ ᱚᱱᱟ ᱦᱮᱣᱟ ᱠᱚᱨᱮᱱᱟᱜ ᱚᱨᱥᱚᱝ ᱞᱮᱠᱟᱛᱮ ᱥᱮ ᱚᱱᱟ ᱨᱮᱱᱟᱜ ᱩᱫᱽᱜᱩᱛ ᱛᱮ ᱢᱚᱱᱮ ᱡᱤᱣᱤ ᱥᱮ ᱥᱚᱠ ᱟᱨ ᱥᱟᱱᱟ ᱡᱟᱱᱟᱢᱚᱜ ᱛᱟᱠᱚᱣᱟ᱾ ᱚᱱᱟ ᱡᱟᱱᱟᱢ ᱥᱚᱠ ᱟᱨ ᱥᱟᱱᱟ ᱛᱟᱞᱟ ᱛᱮᱜᱮ ᱰᱷᱟᱭ ᱰᱷᱚᱯᱯᱚ ᱦᱚᱸ ᱦᱩᱭᱩᱜ ᱛᱟᱠᱚᱣᱟ᱾ ᱚᱱᱟ ᱵᱮᱣᱦᱟᱨ ᱥᱮ ᱟᱪᱟᱨ ᱵᱮᱣᱦᱟᱨ ᱥᱟᱱᱟᱢ ᱢᱟᱹᱱᱢᱤ ᱵᱤᱨᱳᱫᱷ ᱠᱚ ᱱᱟᱯᱟᱭ ᱛᱟᱦᱮᱱ ᱞᱟᱹᱜᱤᱫ ᱛᱮ ᱢᱤᱫ ᱡᱩᱢᱤᱫ ᱛᱮᱠᱚ ᱢᱟᱱᱟᱣ ᱜᱩᱱᱟᱹᱣᱟ᱾ ᱚᱱᱟᱜᱮ ᱩᱱᱠᱩ ᱛᱟᱞᱟ ᱨᱮᱫᱚ ᱫᱷᱚᱨᱚᱢ ᱥᱮ ᱫᱷᱚᱨᱚᱢ ᱥᱟᱥᱛᱨᱚ ᱠᱟᱱᱟ᱾ ᱚᱱᱟᱜᱮ ᱨᱟᱭᱨᱤᱛ ᱟᱹᱨᱤᱪᱟᱹᱞᱤ ᱫᱚᱠᱚ ᱢᱮᱛᱟᱦᱟᱜ ᱠᱟᱱᱟ᱾ ᱠᱷᱮᱨᱣᱟᱲ ᱨᱟᱭᱨᱤᱛ ᱟᱹᱨᱤᱪᱟᱹᱞᱤ ᱫᱚ ᱟᱵᱚ ᱠᱷᱮᱨᱣᱟᱲ ᱵᱤᱨᱳᱫᱷ ᱠᱚ ᱛᱟᱞᱟᱨᱮ ᱟᱹᱰᱤ ᱡᱩᱜᱽ ᱡᱩᱜᱽ, ᱡᱩᱜᱽ ᱡᱟᱯᱟᱜ ᱚᱠᱛᱮ ᱨᱮᱱᱟᱜ ᱠᱟᱱᱟ᱾ ᱱᱚᱣᱟ ᱨᱟᱭᱨᱤᱛ ᱟᱹᱨᱤᱪᱟᱹᱞᱤ ᱠᱚᱫᱚ ᱵᱚᱸᱜᱟ ᱵᱩᱨᱩ ᱠᱚ ᱥᱮ ᱫᱮᱵᱽᱜᱩᱱ, ᱫᱮᱵᱽ ᱫᱮᱵᱟᱞᱳᱠ ᱠᱚᱜᱮ ᱟᱵᱚ ᱢᱟᱹᱱᱢᱤ ᱵᱤᱨᱳᱫᱷ ᱫᱚᱠᱚ ᱪᱮᱢᱟᱫ ᱥᱮᱬᱟ ᱟᱠᱟᱫ ᱵᱚᱱᱟ᱾ ᱚᱱᱟᱜᱮ ᱟᱵᱚ ᱛᱟᱞᱟᱨᱮ ᱦᱟᱱᱮ ᱛᱤᱥ ᱥᱮᱫᱟᱭ ᱡᱩᱜᱽ ᱡᱟᱯᱟᱜ ᱠᱷᱚᱱ ᱱᱤᱛ ᱠᱟᱞ ᱡᱩᱜᱽ ᱫᱷᱟᱹᱵᱤᱡ, ᱡᱩᱜᱽ ᱛᱟᱭᱚᱢ ᱡᱩᱜᱽ, ᱯᱤᱲᱦᱤ ᱛᱟᱭᱚᱢ ᱯᱤᱲᱦᱤ, ᱩᱪᱟᱹᱲ ᱪᱮᱛᱟᱱ ᱩᱪᱟᱹᱲ ᱟᱠᱟ ᱜᱮ ᱦᱮᱱᱟᱜ ᱟᱱ ᱜᱮᱭᱟ᱾ ᱨᱟᱭᱨᱤᱛ ᱟᱹᱨᱤᱪᱟᱹᱞᱤ ᱠᱚᱫᱚ ᱡᱷᱚᱛᱚᱢ ᱥᱮᱫᱟᱭ ᱡᱩᱜᱽ ᱡᱟᱯᱟᱜ ᱨᱮᱱᱟᱜ ᱠᱟᱱᱟ᱾ ᱢᱟᱹᱱᱢᱤ ᱵᱤᱨᱳᱫᱷ ᱠᱚ ᱵᱳᱜᱮ ᱨᱮ ᱛᱟᱦᱮᱱ ᱞᱟᱹᱜᱤᱫ ᱛᱮ, ᱥᱟᱹᱨᱤ ᱦᱚᱨ ᱛᱮ ᱛᱟᱲᱟᱢ ᱞᱟᱹᱜᱤᱫ ᱛᱮ ᱟᱹᱰᱤ ᱥᱚᱱᱛᱟᱜ ᱠᱟᱱᱟ ᱟᱨ ᱟᱹᱰᱤ ᱥᱟᱹᱨᱤᱭᱟᱜ ᱠᱟᱱᱟ᱾ ᱚᱱᱟ ᱠᱚᱫᱚ ᱟᱹᱰᱤ ᱱᱤᱴ ᱩᱛᱟᱹᱨ ᱡᱩᱠᱛᱤ ᱵᱩᱠᱛᱤ ᱨᱮᱱᱟᱜ ᱠᱟᱱᱟ᱾ ᱱᱚᱣᱟ ᱨᱮᱱᱟᱜ ᱠᱷᱚᱱ ᱢᱤᱫ ᱛᱤᱞᱢᱤᱧ ᱠᱟᱛᱷᱟ ᱥᱮ ᱱᱮ ᱩᱰᱟᱹᱝ ᱠᱟᱛᱷᱟ ᱦᱚᱸ ᱚᱦᱚᱢ ᱦᱟᱱᱛᱮ ᱱᱟᱛᱮ ᱠᱮᱭᱟ᱾ ᱚᱱᱟ ᱫᱚ ᱚᱦᱚᱢ ᱵᱟᱹᱲᱤᱡ ᱫᱟᱲᱮ ᱠᱮᱭᱟ᱾ ᱱᱚᱣᱟ ᱥᱟᱹᱨᱤ ᱥᱚᱱᱚᱛ ᱨᱟᱭᱨᱤᱛ ᱟᱹᱨᱤᱪᱟᱹᱞᱤ ᱠᱚᱫᱚ ᱩᱱᱟᱹᱜ ᱡᱩᱛ ᱱᱟᱯᱟᱭ ᱠᱟᱱᱟ᱾ ᱚᱱᱟ ᱦᱚᱨ ᱰᱟᱦᱟᱨ ᱛᱮ ᱵᱟᱭ ᱛᱟᱲᱟᱢ ᱞᱮᱠᱷᱟᱱ ᱥᱮ ᱛᱟᱲᱟᱢ ᱮᱛᱚᱢ ᱞᱮᱠᱷᱟᱱ ᱩᱱᱤ ᱦᱚᱲ ᱫᱚ ᱵᱳᱜᱮ ᱫᱚ ᱵᱟᱝ ᱠᱚ ᱢᱮᱛᱟᱭᱟ ᱟᱨ ᱵᱟᱹᱲᱤᱡ ᱨᱮᱱᱟᱜ ᱮ ᱠᱩᱨᱩᱢᱩᱴᱩ ᱞᱮᱠᱷᱟᱱ ᱥᱮ ᱵᱟᱹᱲᱤᱡ ᱞᱮᱠᱷᱟᱱ ᱚᱱᱟ ᱯᱩᱨᱢᱩᱫ ᱫᱚ ᱯᱚᱦᱟᱣ ᱛᱮᱜᱮ ᱦᱩᱭᱩᱜ ᱛᱟᱭᱟ᱾ ᱨᱟᱭᱨᱤᱛ ᱟᱹᱨᱤᱪᱟᱹᱞᱤ ᱫᱚ ᱢᱤᱫ ᱞᱮᱠᱟ ᱢᱮᱱ ᱞᱮᱠᱷᱟᱱ ᱢᱮᱱ ᱜᱟᱱᱚᱜᱼᱟ, ᱡᱟᱹᱛᱤ ᱨᱮᱱ ᱢᱟᱹᱱᱢᱤ ᱵᱤᱨᱳᱫᱷ ᱠᱚ ᱛᱟᱞᱟᱨᱮ ᱨᱟᱭᱨᱤᱛ ᱟᱹᱨᱤᱪᱟᱹᱞᱤ ᱜᱮ ᱢᱤᱫ ᱨᱤᱦᱤᱴ ᱡᱩᱢᱤᱫ ᱮ ᱟᱹᱜᱩᱭᱟ ᱥᱮ ᱢᱟᱹᱱᱢᱤ ᱵᱤᱨᱳᱫᱷ ᱠᱚᱭ ᱡᱩᱢᱤᱫ ᱠᱚᱣᱟ᱾ ᱚᱱᱠᱟ ᱞᱮᱠᱟᱛᱮ ᱠᱷᱮᱨᱣᱟᱲ ᱡᱟᱹᱛᱤ ᱵᱤᱨᱳᱫᱷ ᱨᱮᱱ ᱦᱚᱲ ᱠᱚ ᱡᱩᱢᱤᱫ ᱞᱮᱠᱟᱛᱮ ᱟᱠᱚ ᱛᱟᱞᱟᱨᱮ ᱱᱤᱡᱚᱨᱮᱱ ᱥᱮ ᱟᱹᱰᱤ ᱥᱳᱨ ᱨᱮᱱ ᱦᱚᱲ ᱢᱮᱱᱛᱮ ᱟᱛᱟᱝ ᱫᱟᱨᱟᱢ ᱠᱚ ᱟᱱᱟᱝ᱾ ᱱᱚᱝᱠᱟ ᱞᱮᱠᱟᱛᱮ ᱵᱚᱱ ᱧᱮᱞᱟ, ᱟᱵᱚᱱ ᱠᱷᱮᱨᱣᱟᱲ ᱡᱟᱹᱛᱤ ᱵᱤᱨᱳᱫᱷ ᱦᱚᱲ ᱟᱵᱚᱨᱮᱱ ᱡᱟᱹᱛ ᱵᱷᱟᱹᱭ ᱦᱚᱲ ᱠᱚ ᱥᱮᱴᱮᱨ ᱞᱮᱱᱠᱷᱟᱱ ᱵᱚᱱ ᱟᱛᱟᱝ ᱫᱟᱨᱟᱢ ᱠᱚᱣᱟ ᱱᱟᱝ, ᱜᱚᱰ ᱡᱚᱦᱟᱨ ᱵᱮᱣᱦᱟᱨ ᱟᱠᱚᱣᱟ ᱵᱚᱱ, ᱚᱱᱟᱜᱮ ᱟᱵᱚᱣᱟᱜ ᱨᱟᱭᱨᱤᱛ ᱟᱹᱨᱤᱪᱟᱹᱞᱤ ᱞᱮᱠᱟ ᱛᱮᱫᱚ ᱱᱟᱯᱟᱭ ᱵᱮᱣᱦᱟᱨ ᱥᱮ ᱟᱪᱟᱨ ᱵᱮᱣᱦᱟᱨ ᱠᱟᱱ ᱛᱟᱵᱚᱱᱟ᱾ ᱟᱵᱚᱣᱟᱜ ᱠᱷᱮᱨᱣᱟᱲ ᱨᱟᱭᱨᱤᱛ ᱟᱹᱨᱤᱪᱟᱹᱞᱤ ᱨᱮᱱᱟᱜ ᱦᱚᱨᱟ ᱞᱮᱠᱟ ᱛᱮᱜᱮ ᱠᱷᱮᱨᱣᱟᱲ ᱵᱤᱨᱟᱹᱫ ᱨᱮᱱ ᱦᱚᱲ ᱠᱚ ᱟᱠᱚ ᱛᱟᱞᱟᱨᱮ ᱚᱲᱟᱜ ᱥᱚᱝᱥᱟᱨ ᱠᱚ ᱛᱚᱞᱟ ᱥᱮ ᱠᱚ ᱵᱟᱯᱞᱟ ᱟᱱᱟᱝ᱾ ᱚᱱᱟ ᱵᱟᱯᱞᱟ ᱠᱟᱹᱢᱤ ᱛᱟᱞᱟᱨᱮ ᱨᱟᱺᱰᱤ ᱪᱷᱟᱹᱰᱣᱤ ᱵᱟᱯᱞᱟ, ᱪᱷᱩᱴᱠᱤ ᱮᱨᱟ ᱟᱹᱜᱩ, ᱱᱚᱝᱠᱟ ᱠᱟᱹᱢᱤ ᱥᱤᱜᱤᱞ ᱞᱟᱹᱜᱤᱫ ᱛᱮᱫᱚ ᱨᱟᱭᱨᱤᱛ ᱟᱹᱨᱤᱪᱟᱹᱞᱤ ᱨᱮᱫᱚ ᱱᱮᱭᱟᱢ ᱟᱹᱨᱤ ᱢᱮᱱᱟᱜᱼᱟ᱾ ᱟᱵᱚᱱᱟᱜ ᱚᱱᱟ ᱫᱚ ᱟᱹᱨᱤ ᱵᱚᱱ ᱢᱮᱱ ᱦᱚᱪᱚᱭᱮᱫ ᱠᱟᱱᱟ᱾ ᱜᱟᱨᱚᱥᱛᱤ ᱥᱚᱝᱥᱟᱨ ᱛᱟᱞᱟᱨᱮ ᱵᱚᱭᱦᱟ ᱵᱚᱠᱚᱭᱟ ᱚᱠᱟ ᱞᱮᱠᱟ ᱠᱚ ᱛᱟᱦᱮᱱᱟ ᱥᱮ ᱠᱚ ᱵᱷᱮᱜᱟᱨ ᱵᱷᱮᱜᱟᱨᱚᱜᱼᱟ, ᱚᱱᱟ ᱦᱚᱸ ᱨᱟᱭᱨᱤᱛ ᱟᱹᱨᱤᱪᱟᱹᱞᱤ ᱜᱮ ᱞᱟᱹᱭ ᱦᱚᱪᱚᱭᱟᱭ᱾ ᱟᱵᱚ ᱠᱷᱮᱨᱣᱟᱲ ᱡᱟᱹᱛᱤ ᱵᱤᱨᱟᱹᱫ ᱛᱟᱞᱟᱨᱮ ᱟᱵᱚᱨᱮᱱ ᱵᱚᱸᱜᱟ ᱵᱩᱨᱩ ᱠᱚ ᱫᱮᱵᱟ ᱥᱮᱵᱟ ᱠᱚᱨᱮ ᱚᱱᱟ ᱫᱚ 12 ᱯᱟᱹᱨᱥᱤ ᱟᱛᱳ ᱢᱚᱬᱮ ᱦᱚᱲ ᱞᱮᱠᱟᱛᱮ ᱥᱮ ᱢᱤᱫ ᱠᱷᱩᱸᱴ ᱯᱟᱹᱨᱤᱥ ᱦᱚᱲ ᱠᱚᱣᱟᱜ ᱵᱚᱸᱜᱟ ᱵᱩᱨᱩ ᱨᱮᱱᱟᱝ ᱱᱮᱭᱟᱢ ᱱᱮᱢᱟᱪᱟᱨ ᱢᱮᱱᱟᱜ ᱟᱱᱟᱝ᱾ ᱚᱱᱟ ᱫᱚ ᱥᱮᱨᱣᱟ ᱢᱮᱱᱛᱮ ᱵᱚᱱ ᱢᱮᱱ ᱦᱚᱪᱚᱭᱮᱫ ᱠᱟᱱᱟ᱾ ᱟᱵᱚᱱ ᱠᱷᱮᱨᱣᱟᱲ ᱡᱟᱹᱛᱤ ᱵᱤᱨᱟᱹᱫ ᱠᱚ ᱛᱟᱞᱟᱨᱮ ᱵᱚᱸᱜᱟ ᱵᱩᱨᱩ ᱨᱮᱵᱚᱱ ᱥᱮ ᱮᱢᱟᱱ ᱮᱢᱟᱱ ᱠᱟᱹᱢᱤ ᱠᱟᱡᱽ ᱠᱚᱨᱮ ᱞᱟᱹᱠᱛᱤ ᱞᱮᱠᱟᱛᱮ ᱮᱱᱮᱡ ᱥᱮᱨᱮᱧ, ᱨᱩ ᱨᱚᱢᱚᱡᱽ ᱨᱮᱱᱟᱜ ᱟᱹᱨᱤ ᱢᱮᱱᱟᱜ ᱟᱱ ᱛᱟᱵᱚᱱᱟ᱾ ᱚᱱᱟ ᱠᱚᱫᱚ ᱚᱠᱛᱮ ᱱᱟᱹᱯᱤᱛ ᱨᱮᱱᱟᱜ ᱠᱟᱱᱟ᱾ ᱚᱱᱮ ᱚᱱᱠᱟᱱ ᱮᱱᱮᱡ ᱥᱮᱨᱮᱧ ᱠᱚᱫᱚ ᱚᱱᱟ ᱫᱚ ᱨᱮᱣᱟᱡᱽ ᱥᱮ ᱨᱤᱛᱤ ᱨᱮᱣᱟᱡᱽ ᱠᱟᱱᱟ ᱢᱮᱱᱛᱮ ᱵᱚᱱ ᱢᱮᱱ ᱦᱚᱪᱚᱭᱟ᱾ ᱟᱵᱚᱱ ᱠᱷᱮᱨᱣᱟᱲ ᱡᱟᱹᱛᱤ ᱵᱤᱨᱟᱹᱫ ᱠᱚ ᱛᱟᱞᱟᱨᱮ ᱢᱟᱹᱱᱢᱤ ᱥᱤᱨᱡᱚᱱ ᱠᱚ ᱚᱠᱛᱮ ᱨᱮ ᱢᱟᱹᱱᱢᱤ ᱠᱚ ᱞᱟᱹᱜᱤᱫ ᱛᱮ ᱡᱟᱱᱟᱢᱚᱜ ᱠᱷᱚᱱ ᱜᱩᱡᱩᱜ ᱦᱟᱹᱵᱤᱡ ᱦᱚᱨ ᱰᱟᱦᱟᱨ ᱠᱚ ᱛᱚᱞ ᱟᱠᱟᱣᱟᱫ ᱵᱚᱱᱟ᱾ ᱚᱱᱟ ᱠᱚᱨᱮᱱᱟᱜ ᱢᱩᱫᱽᱨᱮ ᱡᱟᱱᱟᱢ, ᱪᱷᱩᱛ ᱵᱩᱠᱩᱫ, ᱦᱚᱭᱚᱜ ᱨᱩᱣᱟᱹᱲ, ᱪᱷᱟᱹᱴᱭᱟᱹᱨ ᱨᱮ ᱚᱠᱟ ᱨᱟᱭᱨᱤᱛ ᱟᱹᱨᱤᱪᱟᱹᱞᱤ ᱞᱮᱠᱟᱛᱮ ᱢᱮᱱᱟᱜ ᱟᱱ, ᱚᱱᱟ ᱫᱚ ᱟᱵᱚᱱᱟᱜ ᱥᱟᱥᱛᱚᱨ ᱥᱮᱨᱣᱟ ᱠᱟᱱᱟ᱾ ᱟᱵᱚ ᱠᱷᱮᱨᱣᱟᱲ ᱵᱤᱨᱟᱹᱫ ᱢᱟᱹᱱᱢᱤ ᱠᱚ ᱛᱟᱞᱟᱨᱮ ᱛᱟᱭᱚᱢ ᱠᱟᱹᱯᱟᱹᱨᱤᱭᱟᱹ ᱨᱟᱪᱟᱜ ᱨᱟᱯᱟᱪᱟᱜ ᱨᱮᱱᱟᱜ ᱥᱟᱞᱟ ᱜᱚᱴᱟᱭ ᱞᱟᱹᱜᱤᱫ ᱛᱮ ᱫᱚᱨᱵᱟᱨ ᱨᱮ ᱵᱤᱪᱟᱹᱨ ᱠᱚ ᱫᱩᱲᱩᱵᱼᱟ᱾ ᱚᱱᱟ ᱫᱚᱨᱵᱟᱨ ᱨᱮ ᱨᱟᱭᱨᱤᱛ ᱟᱹᱨᱤᱪᱟᱹᱞᱤ ᱞᱮᱠᱟᱛᱮ ᱵᱤᱪᱟᱹᱨ ᱨᱮᱫᱚ ᱚᱱᱟ ᱫᱚ ᱥᱮᱱᱟᱜ ᱵᱚᱱ ᱢᱮᱱ ᱦᱚᱪᱚᱭᱮᱫ ᱠᱟᱱᱟ᱾ ᱟᱵᱚ ᱠᱷᱮᱨᱣᱟᱲ ᱵᱤᱨᱟᱹᱫ ᱢᱟᱹᱱᱢᱤ ᱠᱚ ᱜᱩᱡᱩᱜ ᱜᱩᱨᱩᱜ ᱵᱚᱸᱜᱟ ᱛᱟᱞᱟ ᱞᱮᱠᱷᱟᱱ ᱫᱚᱵᱚᱱ ᱜᱚᱡ ᱜᱩᱨᱩᱜ ᱤᱫᱤ ᱠᱟᱛᱮ ᱡᱟᱦᱟᱸ ᱛᱤᱱᱟᱹᱜ ᱞᱟᱹᱜᱤᱱ ᱵᱷᱟᱹᱜᱤᱱ ᱨᱮᱱᱟᱜ ᱠᱟᱹᱢᱤ ᱠᱚ ᱢᱮᱱᱟᱜ ᱟᱱ ᱛᱟᱵᱚᱱ, ᱚᱱᱟ ᱫᱚ ᱥᱮᱫᱟᱭ ᱡᱩᱜᱽ ᱡᱟᱯᱟᱜ ᱠᱷᱚᱱ ᱜᱮ ᱛᱮᱭᱟᱨ ᱨᱟᱠᱟᱵ ᱟᱠᱟᱱ ᱟᱹᱨᱤ ᱠᱚ ᱛᱟᱞᱟ ᱛᱮᱜᱮ ᱠᱟᱹᱢᱤ ᱥᱤᱜᱤᱞᱚᱜᱼᱟ᱾ ᱚᱱᱟ ᱫᱚ ᱥᱟᱥᱛᱚᱨ ᱢᱮᱱᱛᱮ ᱵᱚᱱ ᱢᱮᱱ ᱦᱚᱪᱚᱭᱮᱫ ᱠᱟᱱᱟ᱾ ᱟᱫᱚ ᱱᱚᱝᱠᱟ ᱞᱮᱠᱟᱛᱮ ᱫᱮᱥ ᱫᱤᱥᱚᱢ ᱫᱷᱟᱹᱨᱛᱤ ᱫᱩᱱᱤᱭᱟᱹ ᱨᱮᱱ ᱠᱷᱮᱨᱣᱟᱲ ᱵᱤᱨᱟᱹᱫ ᱠᱚ ᱛᱟᱞᱟᱨᱮ ᱚᱠᱟ ᱨᱟᱭᱨᱤᱛ ᱟᱹᱨᱤᱪᱟᱹᱞᱤ ᱠᱚ ᱪᱚᱞ ᱨᱮ ᱢᱮᱱᱟᱜᱼᱟ ᱥᱮ ᱠᱚ ᱢᱟᱱᱟᱣ ᱵᱟᱛᱟᱣᱮᱫ ᱠᱟᱱᱟ, ᱚᱱᱟ ᱠᱚᱫᱚ ᱞᱟᱛᱟᱨ ᱨᱮ ᱴᱩᱰᱟᱹᱜᱚᱜ ᱠᱟᱱᱟ᱾ ᱚᱱᱟ ᱞᱮᱠᱟᱛᱮ ᱵᱚᱱ ᱧᱮᱞ ᱧᱟᱢᱟ᱾ ᱥᱟᱱᱟᱢ ᱠᱷᱮᱨᱣᱟᱲ ᱡᱟᱹᱛᱤ ᱵᱤᱨᱟᱹᱫ ᱠᱚ ᱛᱟᱞᱟᱨᱮ ᱨᱟᱭᱨᱤᱛ ᱟᱹᱨᱤᱪᱟᱹᱞᱤ ᱠᱚ ᱠᱟᱹᱢᱤ ᱜᱩᱱᱟᱹᱜ ᱞᱮᱠᱟᱛᱮ ᱠᱟᱹᱢᱤ ᱫᱚ ᱤᱱᱟᱹᱜ ᱜᱮ ᱠᱟᱱ ᱨᱮᱦᱚᱸ ᱠᱟᱹᱴᱤᱡ ᱦᱮᱨᱯᱷᱮᱨ ᱧᱮᱞ ᱧᱟᱢᱚᱜᱼᱟ᱾ ᱢᱤᱫ ᱫᱚ ᱫᱟᱨᱣᱟᱣᱟᱨᱤ ᱨᱟᱭᱨᱤᱛ᱾ ᱱᱚᱣᱟ ᱠᱷᱮᱨᱣᱟᱲ ᱨᱟᱭᱨᱤᱛ ᱠᱚ ᱢᱤᱢᱤᱫᱴᱟᱝ ᱫᱟᱨᱣᱟ ᱨᱮᱱ ᱦᱚᱲ ᱠᱚ ᱛᱟᱞᱟᱨᱮ ᱧᱮᱞ ᱧᱟᱢᱚᱜ ᱟᱱᱟᱝ᱾ ᱚᱱᱟ ᱫᱚ ᱫᱟᱨᱣᱟᱣᱟᱨᱤ ᱨᱟᱭᱨᱤᱛ ᱟᱹᱨᱤᱪᱟᱹᱞᱤ ᱠᱟᱱᱟ ᱢᱮᱱᱛᱮ ᱵᱚᱱ ᱢᱮᱱ ᱦᱚᱪᱚ ᱫᱟᱲᱮ ᱠᱮᱭᱟ᱾ ᱵᱟᱨ ᱫᱚ ᱡᱟᱹᱛᱤ ᱵᱤᱨᱳᱫᱷᱣᱟᱨᱤ ᱨᱟᱭᱨᱤᱛ᱾ ᱟᱵᱚ ᱠᱷᱮᱨᱣᱟᱲ ᱡᱟᱹᱛᱤ ᱵᱤᱨᱳᱫᱷ ᱠᱚ ᱛᱟᱞᱟᱨᱮ ᱡᱟᱹᱛᱤ ᱞᱮᱠᱟᱛᱮ ᱠᱚ ᱜᱮᱫ ᱵᱷᱮᱜᱟᱨ ᱟᱠᱟᱱ ᱨᱮᱦᱚᱸ, ᱨᱟᱭᱨᱤᱛ ᱟᱹᱨᱤᱪᱟᱹᱞᱤ ᱠᱚᱫᱚ ᱚᱠᱟ ᱠᱚ ᱢᱟᱱᱟᱣ ᱵᱟᱛᱟᱣᱮᱫ, ᱚᱱᱟ ᱠᱚᱫᱚ ᱠᱟᱹᱴᱤᱡ ᱦᱟᱱᱛᱮ ᱱᱟᱛᱮ ᱜᱮ ᱨᱮᱦᱚᱸ ᱠᱷᱮᱨᱣᱟᱲ ᱵᱤᱨᱳᱫᱷ ᱨᱮᱱᱟᱜ ᱟᱹᱨᱤᱪᱟᱹᱞᱤ ᱜᱮᱵᱚᱱ ᱢᱮᱱ ᱫᱟᱲᱮᱭᱟᱜᱼᱟ᱾ ᱡᱟᱹᱛᱤ ᱵᱤᱨᱳᱫᱷ ᱞᱮᱠᱟᱛᱮ ᱦᱟᱹᱴᱤᱧ ᱟᱠᱟᱱ ᱠᱷᱮᱨᱣᱟᱲ ᱡᱟᱹᱛᱤ ᱠᱚᱫᱚ, ᱩᱱᱠᱩ ᱫᱚ ᱞᱟᱲᱠᱟ ᱠᱚ, ᱢᱩᱸᱰᱟᱹ ᱠᱚ, ᱠᱷᱟᱰᱭᱟ ᱠᱚ, ᱚᱱᱟ ᱠᱚᱵᱚᱱ ᱢᱮᱱ ᱫᱟᱲᱮᱭᱟᱠᱚᱣᱟ᱾ ᱩᱱᱠᱩᱣᱟᱜ ᱢᱟᱱᱟᱣ ᱵᱟᱛᱟᱣ ᱨᱟᱭᱨᱤᱛ ᱟᱹᱨᱤᱪᱟᱹᱞᱤ ᱠᱚᱫᱚ ᱚᱱᱟ ᱛᱮᱲᱚᱝᱚᱜ ᱛᱮᱜᱮ ᱡᱟᱹᱛᱤ ᱵᱤᱨᱳᱫᱷᱣᱟᱨᱤ ᱢᱮᱱᱛᱮ ᱵᱚᱱ ᱢᱮᱱ ᱫᱟᱲᱮ ᱠᱮᱭᱟ᱾ ᱯᱮ ᱫᱚ ᱠᱷᱩᱸᱴ ᱯᱟᱹᱨᱤᱥᱣᱟᱨᱤ ᱨᱟᱭᱨᱤᱛ᱾ ᱠᱷᱮᱨᱣᱟᱞ ᱡᱟᱹᱛᱤ ᱵᱤᱨᱳᱫᱷ ᱨᱮᱱ ᱦᱚᱲ ᱠᱚᱫᱚ ᱠᱷᱩᱸᱴ ᱟᱨ ᱯᱟᱹᱨᱤᱥ ᱞᱮᱠᱟᱛᱮ ᱦᱟᱹᱴᱤᱧ ᱨᱮ ᱢᱮᱱᱟᱜ ᱟᱱ ᱠᱚᱣᱟ ᱱᱟᱝ᱾ ᱩᱱᱠᱩ ᱦᱟᱹᱴᱤᱧ ᱠᱟᱛᱮ ᱢᱮᱱᱟᱜ ᱟᱱ ᱦᱚᱲ ᱠᱚᱫᱚ ᱡᱩᱢᱤᱫ ᱛᱮ ᱠᱷᱮᱨᱣᱟᱲ ᱨᱟᱭᱨᱤᱛ ᱟᱹᱨᱤᱪᱟᱹᱞᱤ ᱠᱚ ᱢᱟᱱᱟᱣ ᱵᱟᱛᱟᱣ ᱨᱮᱦᱚᱸ, ᱟᱠᱚᱣᱟᱜ ᱠᱷᱩᱸᱴ ᱜᱩᱱᱟᱹ, ᱯᱟᱹᱨᱤᱥ ᱜᱩᱱᱟᱹ, ᱨᱟᱭᱨᱤᱛ ᱟᱹᱨᱤᱪᱟᱹᱞᱤ ᱠᱚ ᱟᱠᱚ ᱞᱮᱠᱟᱛᱮ ᱠᱚ ᱢᱟᱱᱟᱣ ᱵᱟᱛᱟᱣ ᱫᱚ, ᱚᱱᱟ ᱫᱚ ᱠᱷᱩᱸᱴ ᱯᱟᱹᱨᱤᱥᱣᱟᱨᱤ ᱨᱟᱭᱨᱤᱛ ᱟᱹᱨᱤᱪᱟᱹᱞᱤ ᱵᱚᱱ ᱢᱮᱱ ᱦᱚᱪᱚᱭᱮᱫ ᱠᱟᱱᱟ᱾ ᱫᱤᱥᱚᱢᱣᱟᱨᱤ ᱨᱟᱭᱨᱤᱛ᱾ ᱠᱷᱮᱨᱣᱟᱲ ᱡᱟᱹᱛᱤ ᱵᱤᱨᱳᱫᱷ ᱦᱚᱲ ᱫᱤᱥᱚᱢ ᱠᱮ ᱫᱤᱥᱚᱢ ᱨᱮ ᱴᱚᱯᱟ ᱢᱮᱱᱟᱜ ᱟᱱ ᱠᱚᱫᱚ, ᱩᱱᱠᱩ ᱦᱚᱸ ᱠᱷᱮᱨᱣᱟᱲ ᱡᱟᱹᱛᱤᱭᱟᱜ ᱨᱟᱭᱨᱤᱛ ᱟᱹᱨᱤᱪᱟᱹᱞᱤ ᱫᱚᱠᱚ ᱢᱟᱱᱟᱣ ᱵᱟᱛᱟᱣᱟ᱾ ᱛᱤᱱᱟᱹᱜ ᱜᱟᱱ ᱨᱟᱭᱨᱤᱛ ᱟᱹᱨᱤᱪᱟᱹᱞᱤ ᱠᱚᱫᱚ ᱤᱱᱟᱹ ᱫᱤᱥᱚᱢ ᱛᱟᱞᱟ ᱢᱟᱹᱫᱽ ᱨᱮᱜᱮ ᱪᱚᱞ ᱨᱮ ᱛᱟᱦᱮᱱ ᱫᱚ, ᱚᱱᱟ ᱫᱚ ᱟᱵᱚ ᱫᱤᱥᱚᱢᱣᱟᱨᱤ ᱨᱟᱭᱨᱤᱛ ᱢᱮᱱᱛᱮ ᱵᱚ ᱢᱮᱱ ᱦᱚᱪᱚ ᱠᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾